ᱢᱤᱫᱴᱟᱝ ᱥᱟᱹᱨᱤ ᱠᱟᱛᱷᱟ, ᱡᱚᱛᱚᱣᱟᱜ ᱨᱮᱜᱮ ᱪᱮᱦᱨᱟ ᱡᱤᱱᱤᱥ ᱫᱚ ᱛᱟᱦᱮᱱᱟ, ᱛᱚᱵᱮ ᱚᱱᱟ ᱡᱚᱛᱚ ᱦᱚᱲ ᱵᱟᱵᱚᱱ ᱧᱮᱞ ᱧᱟᱢᱟ᱾ ᱡᱟᱦᱟᱸᱭ ᱨᱮᱱ ᱯᱨᱤᱭᱚ ᱦᱩᱭᱩᱜ ᱠᱷᱟᱹᱛᱤᱨ ᱛᱮ ᱯᱨᱚᱭᱳᱡᱚᱱ ᱟᱞᱚᱢ ᱦᱩᱭᱩᱜᱼᱟ᱾ ᱢᱚᱱᱮ ᱫᱚᱦᱚᱭ ᱢᱮ, ᱩᱞ ᱡᱚᱢ ᱛᱟᱭᱚᱢ ᱩᱞ ᱨᱮᱱᱟᱜ ᱡᱟᱝ ᱫᱚᱠᱚ ᱪᱟᱯᱟᱫ ᱜᱤᱰᱤ ᱠᱟᱜᱼᱟ᱾ ᱫᱩᱞᱟᱹᱲ ᱦᱩᱭᱩᱜ ᱥᱮ ᱵᱚᱱᱫᱷᱩᱛᱛᱚ, ᱚᱱᱟ ᱨᱮᱱᱟᱜ ᱯᱟᱥᱣᱟᱨᱰ ᱫᱚ ᱯᱟᱹᱛᱭᱟᱹᱣ ᱠᱟᱱᱟ᱾ ᱟᱢ ᱫᱚ ᱮᱴᱟᱜ ᱦᱚᱲ ᱞᱮᱠᱟ ᱫᱚ ᱵᱟᱝ, ᱟᱢ ᱮᱢᱚᱱ ᱦᱩᱭᱩᱜ ᱢᱮ ᱡᱟᱛᱮ ᱦᱚᱲ ᱟᱢ ᱞᱮᱠᱟ ᱦᱩᱭᱩᱜ ᱥᱟᱱᱟ ᱠᱚ᱾ ᱠᱟᱛᱷᱟ ᱨᱚᱲ ᱪᱮᱫ ᱞᱟᱹᱜᱤᱫ ᱢᱤᱫᱴᱟᱝ ᱦᱚᱲᱟᱜ 2 ᱵᱚᱪᱷᱚᱨ ᱥᱚᱢᱚᱭ ᱞᱟᱜᱟᱜᱼᱟ, ᱢᱮᱱᱠᱷᱟᱱ ᱪᱮᱫ ᱨᱚᱲ ᱩᱪᱤᱛ ᱟᱨ ᱪᱮᱫ ᱨᱚᱲ ᱵᱟᱝ ᱩᱪᱤᱛ, ᱚᱱᱟ ᱪᱮᱫ ᱫᱚ ᱥᱟᱨᱟ ᱡᱤᱵᱚᱱ ᱞᱟᱜᱟᱜᱼᱟ᱾ ᱦᱚᱲ ᱟᱢ ᱠᱚ ᱥᱟᱨᱦᱟᱣ ᱞᱮᱢ ᱠᱷᱟᱱ ᱩᱱᱟᱹᱜ ᱟᱞᱚᱢ ᱠᱩᱥᱤᱜᱼᱟ, ᱟᱨ ᱦᱚᱲ ᱟᱢ ᱠᱚ ᱨᱚᱲ ᱞᱮᱢ ᱨᱮᱦᱚᱸ ᱫᱩᱠ ᱟᱞᱚᱢ ᱵᱩᱡᱷᱟᱹᱣᱟ᱾ ᱪᱮᱫᱟᱜ ᱥᱮ ᱦᱚᱲᱟᱜ ᱨᱚᱲ ᱛᱮᱫᱚ ᱠᱚᱭᱞᱟ ᱫᱚ ᱛᱤᱥ ᱦᱚᱸ ᱵᱟᱝ ᱥᱚᱱᱟᱜᱼᱟ᱾ ᱤᱧ ᱨᱮᱱ ᱡᱚᱛᱚ ᱠᱷᱚᱱ ᱱᱤᱡᱮᱨ ᱵᱚᱱᱫᱷᱩ ᱚᱠᱚᱭ ᱠᱟᱱᱟᱭ ᱵᱟᱰᱟᱭᱟᱯᱮ? ᱟᱹᱨᱥᱤ᱾ ᱠᱟᱨᱚᱱ ᱤᱧ ᱡᱚᱠᱷᱚᱱᱤᱧ ᱨᱟᱜᱟ, ᱩᱱ ᱥᱚᱢᱚᱭ ᱩᱱᱤ ᱵᱟᱭ ᱨᱟᱜᱟ᱾ ᱢᱮᱫ ᱛᱟᱦᱮᱱ ᱠᱷᱟᱱ ᱨᱮᱦᱚᱸ ᱵᱟᱢ ᱧᱮᱧᱮᱞᱟ, ᱪᱮᱫᱟᱜ ᱥᱮ ᱟᱢ ᱟᱰᱮᱯᱟᱥᱮ ᱢᱟᱨᱥᱟᱞ ᱵᱟᱝ ᱛᱟᱦᱮᱱ ᱠᱷᱟᱱ᱾ ᱟᱨ ᱢᱟᱹᱱᱢᱤ ᱛᱟᱦᱮᱱ ᱠᱷᱟᱱ ᱨᱮᱦᱚᱸ ᱢᱟᱹᱱᱢᱤ ᱫᱚ ᱵᱟᱭ ᱦᱩᱭ ᱫᱟᱲᱮᱭᱟᱜᱼᱟ, ᱡᱩᱫᱤ ᱢᱚᱡᱽ ᱚᱱᱛᱚᱨ ᱢᱚᱱᱮ ᱵᱟᱝ ᱛᱟᱦᱮᱱ ᱛᱟᱭ ᱠᱷᱟᱱ᱾ ᱡᱩᱫᱤ ᱨᱟᱜᱽ ᱦᱩᱭᱩᱜ ᱠᱷᱟᱱ, ᱛᱚᱵᱮ ᱤᱥᱥᱚᱨᱟᱜ ᱫᱚᱨᱵᱟᱨ ᱨᱮ ᱨᱟᱜᱽ ᱢᱮ, ᱪᱮᱫᱟᱜ ᱥᱮ ᱟᱢᱟᱜ ᱢᱮᱫ ᱫᱟᱜ ᱨᱮᱱᱟᱜ ᱢᱩᱞᱞᱚ ᱚᱠᱚᱭ ᱦᱚᱸ ᱵᱟᱠᱚ ᱮᱢᱟᱢ ᱨᱮᱦᱚᱸ, ᱤᱥᱥᱚᱨ ᱟᱢᱟᱜ ᱢᱤᱫ ᱯᱷᱚᱴᱟ ᱢᱮᱫ ᱫᱟᱜ ᱨᱮᱱᱟᱜ ᱢᱩᱞᱞᱚᱭ ᱮᱢᱟᱢᱟ᱾ ᱠᱷᱟᱹᱞᱤ ᱯᱚᱠᱚᱴ ᱟᱢᱟᱜ ᱡᱤᱭᱚᱱ ᱨᱮ ᱟᱭᱢᱟ ᱥᱤᱠᱷᱱᱟᱹᱛᱮ ᱮᱢᱟᱢᱟ, ᱟᱨ ᱯᱟᱭᱥᱟ ᱴᱟᱠᱟ ᱛᱮ ᱯᱮᱨᱮᱡ ᱯᱚᱠᱚᱴ ᱟᱢᱟᱜ ᱡᱤᱭᱚᱱ ᱵᱟᱹᱲᱤᱡ ᱨᱮᱱᱟᱜ ᱰᱟᱦᱟᱨᱮ ᱩᱫᱩᱜ ᱟᱢᱟ᱾ ᱟᱢᱨᱮᱱ ᱵᱚᱱᱫᱷᱩ ᱡᱚᱠᱷᱚᱱ ᱵᱤᱯᱚᱫ ᱨᱮᱭ ᱛᱟᱦᱮᱱᱟ, ᱩᱱ ᱚᱠᱛᱚ ᱵᱟᱭ ᱦᱚᱦᱚᱣᱟᱢ ᱨᱮᱦᱚᱸ ᱪᱟᱞᱟᱜ ᱢᱮ, ᱢᱮᱱᱠᱷᱟᱱ ᱡᱚᱠᱷᱚᱱ ᱩᱱᱤ ᱨᱟᱹᱥᱠᱟᱹ ᱨᱮᱭ ᱛᱟᱦᱮᱱᱟ, ᱩᱱ ᱚᱠᱛᱚ ᱵᱟᱭ ᱦᱚᱦᱚᱣᱟᱢ ᱠᱷᱟᱱ ᱟᱞᱚᱢ ᱪᱟᱞᱟᱜᱼᱟ᱾ ᱯᱟᱹᱦᱤᱞ ᱫᱩᱞᱟᱹᱲ ᱫᱚ ᱱᱚᱝᱠᱟ ᱜᱮ ᱦᱩᱭᱩᱜᱼᱟ, ᱢᱤᱫ ᱦᱚᱲ ᱫᱚ ᱯᱟᱜᱽᱞᱟ ᱞᱮᱠᱟᱭ ᱫᱩᱞᱟᱹᱲᱟ ᱟᱨ ᱢᱤᱫ ᱦᱚᱲ ᱫᱚ ᱯᱟᱜᱽᱞᱟ ᱢᱮᱱ ᱠᱟᱛᱮ ᱮ ᱚᱵᱚᱦᱮᱞᱟ ᱢᱮᱭᱟ᱾ ᱟᱢᱟᱜ ᱢᱚᱱᱮ ᱚᱱᱛᱚᱨ ᱫᱚ ᱰᱟᱦᱟᱨ ᱞᱮᱠᱟ ᱫᱚ ᱟᱞᱚᱢ ᱡᱷᱤᱡ ᱠᱟᱜᱼᱟ, ᱡᱟᱛᱮ ᱡᱚᱛᱚ ᱦᱚᱲ ᱠᱚ ᱪᱟᱞᱟᱣ ᱦᱮᱡ ᱫᱟᱲᱮᱜ᱾ ᱟᱢᱟᱜ ᱢᱚᱱᱮ ᱚᱱᱛᱚᱨ ᱫᱚ ᱥᱮᱨᱢᱟ ᱞᱮᱠᱟ ᱪᱚᱴ ᱟᱨ ᱥᱟᱺᱜᱤᱧ ᱠᱟᱱ, ᱡᱟᱛᱮ ᱦᱚᱲ ᱠᱚ ᱟᱥᱨᱚᱭ ᱫᱟᱲᱮᱜ ᱨᱮᱦᱚᱸ ᱵᱟᱠᱚ ᱡᱚᱴᱮᱫ ᱫᱟᱲᱮᱭᱟᱜ᱾ ᱪᱮᱫᱟᱜ ᱥᱮ ᱥᱟᱨᱛᱷᱚᱯᱚᱨ ᱫᱩᱱᱤᱭᱟᱹ ᱨᱮ ᱚᱠᱚᱭ ᱦᱚᱸ ᱥᱟᱹᱨᱤ ᱵᱟᱠᱚ ᱫᱩᱞᱟᱹᱲ ᱢᱮᱭᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱚᱱᱟ ᱠᱚᱢᱮᱱᱴ ᱨᱮ ᱵᱟᱰᱟᱭ ᱦᱚᱪᱚᱧ ᱛᱟᱵᱚᱱ ᱯᱮ᱾